ᱟᱞᱮ ᱫᱚ ᱟᱞᱮ ᱴᱷᱮᱱ ᱜᱮ ᱵᱚᱞ᱾ ᱟᱞᱮ ᱫᱚ ᱟᱞᱮ ᱱᱤᱛᱚᱜ ᱫᱷᱟᱹᱵᱤᱡ ᱚᱠᱚᱭ ᱦᱚᱸ ᱟᱹᱣᱨᱤ ᱠᱤᱱ ᱮᱢᱟ ᱠᱚᱣᱟ᱾ ᱟᱨ ᱥᱤᱫᱷᱟᱹ ᱠᱤᱱ ᱥᱚᱴᱤᱝ ᱟᱠᱟᱫ ᱥᱟᱛᱤ ᱠᱮᱲᱦᱟᱨᱤ ᱞᱟᱹᱜᱤᱫ ᱛᱮ᱾ ᱚᱱᱟ ᱟᱨᱚ ᱠᱤᱱ ᱢᱟᱲᱟᱝ ᱤᱫᱤᱭᱟ ᱚᱱᱠᱟ ᱜᱮ ᱪᱮᱛᱟᱱ ᱪᱮᱛᱟᱱ ᱛᱮ᱾ ᱟᱞᱮ ᱫᱚ ᱟᱞᱮ᱾ ᱚᱱᱠᱟ ᱜᱮ ᱟᱨᱦᱚᱸ ᱨᱤᱴᱟᱨᱱ ᱯᱟᱥ ᱠᱤᱱ ᱮᱢ ᱟᱠᱟᱫ ᱞᱮᱭᱟ᱾ ᱟᱞᱮ ᱫᱚ ᱟᱞᱮ ᱜᱮ᱾ ᱛᱤᱱᱟᱹᱜ ᱡᱟᱸᱜᱟ ᱨᱮᱜᱮ ᱵᱚᱞ ᱢᱮᱱᱟᱜᱼᱟ᱾ ᱚᱱᱠᱟ ᱜᱮ ᱨᱤᱴᱟᱨᱱ ᱯᱟᱥ ᱠᱤᱱ ᱮᱢ ᱟᱠᱟᱫ ᱞᱮᱭᱟ᱾ ᱚᱱᱠᱟ 2 ᱱᱚᱢᱵᱚᱨ ᱠᱤᱱ ᱧᱟᱢ ᱟᱠᱟᱫ ᱟᱨᱦᱚᱸ᱾ ᱟᱞᱮ ᱫᱚ ᱟᱞᱮ ᱜᱮ ᱚᱱᱠᱟ ᱜᱮ ᱪᱮᱛᱟᱱ ᱪᱮᱛᱟᱱ ᱛᱮ ᱥᱟᱛᱤ ᱠᱮᱲᱦᱟᱨᱤ ᱠᱤᱱ ᱢᱟᱲᱟᱝ ᱟᱠᱟᱫ ᱞᱮᱭᱟ᱾ ᱡᱟᱸᱜᱟ ᱯᱟᱴ ᱠᱤᱱ ᱪᱟᱯᱟᱫ ᱟᱠᱟᱫ᱾ ᱛᱤᱱᱟᱹᱜ ᱡᱟᱸᱜᱟ ᱨᱮᱜᱮ ᱵᱚᱞ ᱢᱮᱱᱟᱜᱼᱟ᱾ ᱚᱱᱠᱟ ᱜᱮ ᱵᱟᱹᱭ ᱵᱟᱹᱭ ᱛᱮᱠᱤᱱ ᱢᱟᱲᱟᱝ ᱤᱫᱤᱭᱟ ᱴᱟᱝᱜᱽᱨᱟ ᱯᱟᱲ ᱠᱚᱲᱟ᱾ ᱚᱱᱟ ᱠᱤᱱ ᱨᱮᱡ ᱫᱚᱦᱚ ᱦᱚᱪᱚ ᱠᱟᱱᱟ ᱟᱨᱦᱚᱸ᱾ ᱴᱟᱝᱜᱽᱨᱟ ᱯᱟᱲ ᱠᱚᱲᱟ ᱴᱷᱮᱱ ᱜᱮ ᱵᱚᱞ ᱢᱮᱱᱟᱜᱼᱟ᱾ ᱴᱟᱝᱜᱽᱨᱟ ᱯᱟᱲ ᱠᱚᱲᱟ ᱵᱟᱹᱭ ᱵᱟᱹᱭ ᱛᱮᱠᱤᱱ ᱜᱩᱰᱨᱟᱹᱣ ᱤᱫᱤᱭᱟ᱾ ᱚᱱᱠᱟ ᱜᱮ ᱥᱟᱛᱤ ᱠᱮᱲᱦᱟᱨᱤ ᱠᱤᱱ ᱮᱢ ᱟᱠᱟᱫᱟ 14 ᱱᱚᱢᱵᱚᱨ᱾ ᱚᱱᱠᱟ ᱜᱮ ᱥᱤᱫᱷᱟᱹ ᱠᱤᱱ ᱥᱚᱴᱤᱝ ᱞᱮᱫ ᱛᱟᱦᱮᱱᱚᱜ᱾ ᱚᱱᱟ ᱠᱤᱱ ᱪᱮᱛᱟᱱ ᱪᱮᱛᱟᱱ ᱛᱮ ᱛᱟᱞᱟ ᱯᱩᱲᱤᱭᱟᱹ ᱠᱤᱱ ᱮᱢ ᱟᱠᱟᱫᱼᱟ᱾ ᱚᱱᱟ ᱠᱤᱱ ᱧᱟᱢ ᱟᱠᱟᱫ ᱴᱟᱝᱜᱽᱨᱟ ᱯᱟᱲ ᱠᱚᱲᱟ᱾ ᱴᱟᱝᱜᱽᱨᱟ ᱯᱟᱲ ᱠᱚᱲᱟ ᱚᱱᱠᱟ ᱜᱮ 10 ᱱᱚᱢᱵᱚᱨ ᱠᱤᱱ ᱧᱟᱢ ᱟᱠᱟᱫ, 10 ᱱᱚᱢᱵᱚᱨ ᱵᱟᱹᱭ ᱵᱟᱹᱭ ᱛᱮᱠᱤᱱ ᱤᱫᱤᱭᱮᱫᱼᱟ᱾ ᱢᱟᱲᱟᱝ ᱟᱠᱟᱫ ᱠᱤᱱ 14 ᱱᱚᱢᱵᱚᱨ᱾ ᱚᱱᱟ ᱠᱤᱱ ᱨᱮᱡ ᱫᱚᱦᱚ ᱦᱚᱪᱚ ᱠᱟᱱᱟ, ᱟᱞᱮ ᱫᱚ ᱟᱞᱮ ᱴᱷᱮᱱ ᱜᱮ᱾ ᱚᱱᱠᱟ ᱜᱮ ᱟᱞᱮ ᱫᱚ ᱟᱞᱮ ᱜᱮ ᱚᱱᱠᱟ ᱠᱤᱱ ᱟᱹᱛᱠᱤᱨ ᱟᱠᱟᱫᱼᱟ᱾ ᱧᱮᱞ ᱠᱤᱱᱟ ᱵᱚᱱ᱾ ᱚᱠᱚᱭ ᱦᱟᱱᱮ ᱡᱟᱭᱜᱟ ᱨᱮᱠᱤᱱ ᱮᱢᱟ ᱠᱚᱣᱟ᱾ ᱚᱱᱟ ᱠᱤᱱ ᱢᱟᱲᱟᱝ ᱟᱠᱟᱫ ᱥᱟᱛᱤ ᱠᱮᱲᱦᱟᱨᱤ᱾ ᱚᱱᱠᱟ ᱜᱮ ᱵᱟᱹᱭ ᱵᱟᱹᱭ ᱛᱮᱠᱤᱱ ᱜᱩᱰᱨᱟᱹ ᱢᱟᱲᱟᱝ ᱤᱫᱤᱭᱮᱫᱼᱟ᱾ ᱟᱞᱮ ᱫᱚ ᱟᱞᱮ ᱴᱷᱮᱱ ᱜᱮ᱾ ᱵᱟᱝᱟ, ᱚᱱᱟ ᱠᱤᱯᱟᱨ ᱢᱚᱡᱽᱵᱩᱛ ᱠᱤᱱ ᱛᱟᱦᱮᱸ ᱠᱟᱱᱟ, ᱠᱤᱱ ᱠᱚᱞᱥᱟ ᱨᱩᱣᱟᱹᱲ ᱠᱟᱜᱼᱟ᱾ ᱚᱱᱟ ᱠᱤᱱ ᱟᱞᱮ ᱫᱚ ᱟᱞᱮ ᱜᱮ᱾ ᱚᱱᱠᱟ ᱜᱮ ᱩᱱᱠᱤᱱᱟᱜ ᱡᱟᱸᱜᱟ ᱨᱮᱜᱮ ᱵᱚᱞ ᱢᱮᱱᱟᱜᱼᱟ᱾ ᱦᱚᱸ, ᱟᱞᱮ ᱫᱚ ᱟᱞᱮ ᱜᱮ᱾ ᱚᱱᱠᱟ ᱜᱮ ᱥᱟᱛᱤ ᱠᱮᱲᱦᱟᱨᱤ ᱮᱢ ᱟᱠᱟᱣᱟᱫᱮᱭᱟ᱾ ᱩᱱᱠᱤᱱᱟᱜ ᱡᱟᱸᱜᱟ ᱨᱮᱜᱮ ᱵᱚᱞ ᱢᱮᱱᱟᱜᱼᱟ᱾ ᱵᱟᱝ, ᱚᱱᱟ ᱠᱤᱱ ᱨᱮᱡ ᱫᱚᱦᱚ ᱦᱚᱪᱚ ᱠᱟᱱᱟ ᱴᱟᱝᱜᱽᱨᱟ ᱯᱟᱲ᱾ ᱦᱚᱸ, ᱵᱤᱫᱮᱥ ᱴᱟᱝᱜᱽᱨᱟ ᱯᱟᱲ ᱚᱱᱠᱟ ᱜᱮᱠᱤᱱ ᱢᱟᱲᱟᱝ ᱟᱠᱟᱫ ᱥᱟᱛᱤ ᱠᱮᱲᱦᱟᱨᱤ ᱞᱟᱹᱜᱤᱫ ᱛᱮ 10 ᱱᱚᱢᱵᱚᱨ ᱠᱤᱱ ᱥᱟᱵ ᱟᱠᱟᱫ ᱵᱚᱞ᱾ ᱵᱟᱹᱭ ᱵᱟᱹᱭ ᱛᱮᱠᱤᱱ ᱜᱩᱰᱨᱟᱹ ᱢᱟᱲᱟᱝ ᱟᱠᱟᱫ ᱥᱟᱛᱤ ᱠᱮᱲᱦᱟᱨᱤ᱾ ᱴᱟᱝᱜᱽᱨᱟ ᱯᱟᱲ 9 ᱱᱚᱢᱵᱚᱨ ᱚᱱᱠᱟ ᱜᱮᱠᱤᱱ ᱢᱟᱲᱟᱝ ᱤᱫᱤ ᱟᱠᱟᱫᱼᱟ᱾ ᱴᱟᱝᱜᱽᱨᱟ ᱯᱟᱲ ᱠᱚᱲᱟ ᱴᱷᱮᱱ ᱜᱮ ᱵᱚᱞ ᱢᱮᱱᱟᱜᱼᱟ᱾ ᱱᱤᱛ ᱫᱷᱟᱹᱵᱤᱡ ᱛᱮ ᱩᱱᱤ 2 ᱱᱚᱢᱵᱚᱨ ᱚᱠᱚᱭ ᱦᱚᱸ ᱟᱹᱣᱨᱤ ᱠᱤᱱ ᱮᱢᱟ ᱠᱚᱣᱟ᱾ ᱚᱱᱟ ᱠᱤᱱ ᱢᱟᱲᱟᱝ ᱵᱟᱠᱷᱨᱟ ᱠᱤᱱ ᱪᱮᱥᱴᱟ ᱞᱮᱫ ᱛᱟᱦᱮᱱᱚᱜ᱾ ᱚᱱᱟ ᱠᱤᱱ ᱦᱚᱸ, ᱟᱞᱮ ᱫᱚ ᱟᱞᱮ ᱜᱮ ᱚᱱᱠᱟ ᱜᱮᱠᱤᱱ ᱧᱟᱢ ᱟᱠᱟᱫ ᱵᱚᱞ, ᱵᱟᱹᱭ ᱵᱟᱹᱭ ᱛᱮᱠᱤᱱ ᱜᱩᱰᱨᱟᱹᱣ ᱤᱫᱤᱭᱟ᱾ 5 ᱱᱚᱢᱵᱚᱨ ᱮᱢ ᱟᱠᱟᱫ ᱠᱤᱱ ᱥᱟᱛᱤ ᱠᱮᱲᱦᱟᱨᱤ, ᱚᱱᱠᱟ ᱜᱮ ᱪᱮᱛᱟᱱ ᱪᱮᱛᱟᱱ ᱛᱮᱠᱤᱱ ᱢᱟᱲᱟᱝ ᱤᱫᱤᱭᱟ᱾ ᱚᱱᱠᱟ ᱜᱮ ᱢᱟᱲᱟᱝ ᱤᱫᱤᱭᱟ 5 ᱱᱚᱢᱵᱚᱨ, ᱟᱞᱮ ᱫᱚ ᱟᱞᱮ ᱜᱮ᱾ ᱚᱱᱟ ᱴᱟᱝᱜᱽᱨᱟ ᱯᱟᱲ ᱵᱤᱯᱚᱫ ᱦᱩᱭ ᱫᱟᱲᱮᱭᱟᱜᱼᱟ, ᱵᱟᱝᱟ, ᱚᱱᱟ ᱵᱟᱹᱜᱤᱱ ᱠᱚᱞᱥᱟ ᱵᱟᱡᱟᱣ ᱞᱮᱭᱟ᱾ ᱴᱟᱝᱜᱽᱨᱟ ᱯᱟᱲ ᱠᱚᱲᱟ ᱴᱷᱮᱱ ᱵᱚᱞ ᱢᱮᱱᱟᱜᱼᱟ, ᱴᱟᱝᱜᱽᱨᱟ ᱯᱟᱲ ᱠᱚᱲᱟ ᱚᱱᱠᱟ ᱜᱮ 10 ᱱᱚᱢᱵᱚᱨ ᱠᱤᱱ ᱧᱟᱢ ᱟᱠᱟᱫ᱾ ᱵᱟᱹᱭ ᱵᱟᱹᱭ ᱛᱮᱠᱤᱱ ᱵᱟᱹᱭ ᱵᱟᱹᱭ ᱛᱮᱠᱤᱱ ᱜᱩᱰᱨᱟᱹᱣ ᱤᱫᱤᱭᱟ᱾ ᱚᱱᱟ ᱰᱟᱝᱨᱟ ᱯᱟᱲ ᱜᱚᱲᱟ ᱴᱷᱮᱱ ᱜᱮ ᱵᱚᱞ ᱢᱮᱱᱟᱜᱼᱟ ᱱᱤᱛᱚᱜ ᱫᱷᱟᱹᱵᱤᱡ᱾ ᱟᱞᱮ ᱫᱚ ᱟᱞᱮ ᱠᱤᱱ ᱨᱮᱡ ᱫᱚᱦᱚ ᱟᱠᱟᱫ ᱞᱮᱭᱟ᱾ ᱚᱱᱟ ᱟᱨᱚ ᱟᱞᱮ ᱫᱚ ᱟᱞᱮ ᱜᱮ ᱚᱱᱠᱟ ᱜᱮ ᱥᱟᱛᱮ ᱠᱷᱤᱞᱟᱲᱤ ᱠᱤᱱ ᱢᱟᱲᱟᱝ ᱟᱠᱟᱫ ᱞᱮᱭᱟ᱾ ᱵᱟᱹᱭ ᱵᱟᱹᱭ ᱛᱮᱠᱤᱱ ᱢᱟᱲᱟᱝ ᱤᱫᱤᱭᱮᱜᱼᱟ᱾ ᱚᱱᱟ ᱠᱤᱱ ᱨᱮᱡ ᱫᱚᱦᱚ ᱦᱚᱪᱚ ᱠᱟᱱᱟ ᱰᱟᱝᱨᱟ ᱯᱟᱲ ᱠᱚᱲᱟ ᱴᱷᱮᱱ ᱠᱷᱚᱱ᱾ ᱰᱟᱝᱨᱟ ᱯᱟᱲ ᱠᱚᱲᱟ ᱡᱟᱸᱜᱟ ᱨᱮ ᱵᱚᱞ ᱢᱮᱱᱟᱜᱼᱟ᱾ ᱚᱱᱠᱟ ᱜᱮ ᱨᱤᱴᱟᱨᱱ ᱯᱟᱥ ᱠᱤᱱ ᱮᱢ ᱟᱠᱟᱫᱮᱭᱟ᱾ ᱚᱱᱠᱟ ᱜᱮ ᱟᱨᱚ ᱠᱤᱱ ᱢᱟᱲᱟᱝ ᱟᱠᱟᱫᱟ 10 ᱱᱚᱢᱵᱚᱨ ᱰᱟᱝᱨᱟ ᱯᱟᱲ ᱠᱚᱲᱟ᱾ ᱚᱱᱠᱟ ᱜᱮ ᱵᱟᱹᱭ ᱵᱟᱹᱭ ᱛᱮᱠᱤᱱ ᱤᱫᱤᱭᱮᱜᱼᱟ᱾ ᱚᱱᱟ ᱵᱤᱯᱚᱫ ᱦᱩᱭ ᱫᱟᱲᱮᱭᱟᱜᱼᱟ᱾ ᱟᱞᱮ ᱫᱚ ᱟᱞᱮ ᱜᱮ ᱚᱱᱟ ᱱᱤᱛ ᱫᱷᱟᱹᱵᱤᱡ ᱚᱠᱚᱭ ᱟᱹᱣᱨᱤ ᱠᱤᱱ ᱮᱢᱟ ᱠᱚᱣᱟ, ᱚᱱᱠᱟ ᱜᱮᱠᱤᱱ ᱜᱩᱰᱨᱟᱹᱣ ᱤᱫᱤᱭᱮ ᱠᱟᱱᱟ᱾ ᱧᱮᱞ ᱠᱤᱱᱟ ᱵᱚᱱ᱾ ᱚᱱᱟ ᱠᱤᱱ ᱥᱚᱴ ᱟᱠᱟᱫ ᱟᱞᱮ ᱫᱚ ᱟᱞᱮ ᱜᱮ᱾ ᱟᱹᱠᱤᱱᱟᱜ ᱡᱟᱸᱜᱟ ᱨᱮᱜᱮ ᱵᱚᱞ ᱢᱮᱱᱟᱜᱼᱟ᱾ ᱚᱠᱚᱭ ᱠᱤᱱ ᱮᱢᱟ ᱠᱚᱣᱟ, ᱚᱠᱚᱭ ᱫᱚ ᱵᱟᱝ, ᱚᱱᱟ ᱱᱤᱛ ᱫᱷᱟᱹᱵᱤᱡ ᱦᱚᱸ ᱟᱹᱣᱨᱤ ᱠᱤᱱ ᱮᱢᱟ ᱠᱚᱣᱟ᱾ ᱥᱟᱛᱮ ᱠᱷᱤᱞᱟᱲᱤ ᱠᱤᱱ ᱢᱟᱲᱟᱝ ᱠᱚᱣᱟ᱾ ᱟᱞᱮ ᱫᱚ ᱟᱞᱮ ᱜᱮ᱾ ᱚᱱᱠᱟ ᱜᱮ 7 ᱱᱚᱢᱵᱚᱨ ᱠᱤᱱ ᱮᱢ ᱟᱠᱟᱫ ᱨᱤᱴᱟᱨᱱ ᱯᱟᱥ᱾ ᱚᱱᱠᱟ ᱜᱮ ᱵᱟᱹᱭ ᱵᱟᱹᱭ ᱛᱮᱠᱤᱱ ᱢᱟᱲᱟᱝ ᱟᱠᱟᱫ, ᱟᱨᱦᱚᱸ 12 ᱱᱚᱢᱵᱚᱨ ᱠᱤᱱ ᱧᱟᱢ ᱟᱠᱟᱫ, 12 ᱱᱚᱢᱵᱚᱨ ᱚᱱᱠᱟ ᱜᱮ ᱟᱞᱮ ᱫᱚ ᱟᱞᱮ ᱜᱮ ᱠᱮᱪ ᱠᱤᱱ ᱨᱟᱠᱟᱵ ᱚᱱᱠᱟ ᱜᱮ ᱢᱟᱲᱟᱝ ᱢᱟᱲᱟᱝ ᱛᱮ᱾ ᱚᱱᱟ ᱚᱠᱚᱭ ᱧᱟᱢᱟᱭ, ᱚᱠᱚᱭ ᱫᱚ ᱵᱟᱝᱟ᱾ ᱱᱤᱛ ᱫᱷᱟᱹᱵᱤᱡ ᱛᱮ ᱚᱠᱚᱭ ᱦᱚᱸ ᱟᱹᱣᱨᱤ ᱮᱢᱟ ᱠᱚᱣᱟᱭ᱾ ᱚᱱᱟ ᱠᱤᱱ ᱮᱢ ᱟᱠᱟᱫ ᱥᱟᱛᱮ ᱠᱷᱤᱞᱟᱲᱤ, ᱚᱱᱟ ᱠᱤᱱ ᱨᱮᱡ ᱫᱚᱦᱚ ᱦᱚᱪᱚ ᱠᱟᱱᱟ᱾ ᱟᱨᱦᱚᱸ ᱰᱟᱝᱨᱟ ᱯᱟᱲ ᱠᱚᱲᱟ ᱚᱱᱠᱟ ᱠᱤᱱ ᱢᱟᱲᱟᱝ ᱟᱹᱜᱩ ᱟᱠᱟᱫ ᱵᱟᱹᱭ ᱵᱟᱹᱭ ᱛᱮ᱾ ᱥᱟᱛᱮ ᱠᱷᱤᱞᱟᱲᱤ ᱠᱤᱱ ᱮᱢ ᱟᱠᱟᱫ 10 ᱱᱚᱢᱵᱚᱨ ᱚᱱᱠᱟ ᱜᱮ ᱵᱟᱹᱭ ᱵᱟᱹᱭ ᱛᱮᱠᱤᱱ ᱤᱫᱤᱭᱮᱜᱼᱟ᱾ ᱚᱱᱟ ᱠᱤᱱ ᱢᱟᱲᱟᱝ ᱤᱫᱤ ᱟᱠᱟᱫ ᱜᱮᱭᱟ, ᱚᱱᱟ ᱟᱞᱮ ᱫᱚ ᱟᱞᱮ ᱵᱤᱯᱚᱫ ᱦᱩᱭ ᱫᱟᱲᱮᱭᱟᱜᱼᱟ᱾ ᱱᱤᱛᱚᱜ ᱟᱹᱰᱤ ᱪᱚᱢᱚᱛᱠᱟᱨ ᱠᱤᱱ ᱤᱫᱤ ᱟᱠᱟᱫ 10 ᱱᱚᱢᱵᱚᱨ ᱠᱚᱲᱟ ᱰᱟᱝᱨᱟ ᱯᱟᱲ ᱨᱮᱱ ᱵᱟᱝ, ᱚᱱᱟ ᱠᱤᱱ ᱨᱮᱡ ᱨᱩᱣᱟᱹᱲ ᱦᱚᱪᱚ ᱠᱟᱱᱟ᱾ ᱟᱞᱮ ᱫᱚ ᱟᱞᱮ ᱴᱷᱮᱱ ᱜᱮ᱾ ᱚᱱᱟ 5 ᱱᱚᱢᱵᱚᱨ ᱠᱤᱱ ᱤᱫᱤᱭᱟ, ᱟᱞᱮ ᱫᱚ ᱟᱞᱮ ᱜᱮ᱾ ᱚᱱᱟ ᱠᱤᱱ ᱢᱟᱲᱟᱝ ᱟᱠᱟᱫ ᱥᱟᱛᱮ ᱠᱷᱤᱞᱟᱲᱤ ᱞᱟᱹᱜᱤᱫ ᱛᱮ᱾ ᱚᱱᱟ ᱵᱟᱹᱭ ᱵᱟᱹᱭ ᱛᱮ ᱟᱨᱚ ᱠᱤᱱ ᱜᱩᱰᱨᱟᱹᱣ ᱢᱟᱲᱟᱝ ᱮᱱ ᱜᱮᱭᱟ, ᱟᱞᱮ ᱫᱚ ᱟᱞᱮ ᱜᱮ᱾ ᱟᱹᱠᱤᱱᱟᱜ ᱡᱟᱸᱜᱟ ᱨᱮᱜᱮ ᱵᱚᱞ ᱢᱮᱱᱟᱜᱼᱟ ᱱᱤᱛ ᱫᱷᱟᱹᱵᱤᱡ᱾ ᱨᱤᱴᱟᱨᱱ ᱯᱟᱥ ᱠᱤᱱ ᱮᱢ ᱟᱠᱟᱫ ᱟᱞᱮ ᱫᱚ ᱟᱞᱮ ᱜᱮ᱾ ᱚᱱᱠᱟ ᱜᱮ ᱵᱟᱹᱭ ᱵᱟᱹᱭ ᱛᱮᱠᱤᱱ ᱤᱫᱤᱭᱮᱜᱼᱟ᱾ ᱚᱱᱠᱟ ᱠᱤᱱ ᱢᱟᱲᱟᱝ ᱟᱠᱟᱫ ᱥᱟᱛᱮ ᱠᱷᱤᱞᱟᱲᱤ᱾ ᱟᱞᱮ ᱫᱚ ᱟᱞᱮ ᱜᱮ᱾ ᱟᱹᱰᱤ ᱱᱟᱯᱟᱭ᱾ ᱵᱟᱹᱭ ᱵᱟᱹᱭ ᱛᱮᱠᱤᱱ ᱜᱩᱰᱨᱟᱹᱣ ᱥᱩᱨ ᱤᱫᱤ ᱠᱮᱜᱼᱟ᱾ ᱟᱞᱮ ᱫᱚ ᱟᱞᱮ ᱜᱮ᱾ ᱟᱹᱠᱤᱱᱟᱜ ᱡᱟᱸᱜᱟ ᱨᱮᱜᱮ ᱵᱚᱞ ᱢᱮᱱᱟᱜᱼᱟ᱾ ᱱᱤᱛ ᱫᱷᱟᱹᱵᱤᱡ ᱚᱠᱚᱭ ᱟᱹᱣᱨᱤ ᱠᱤᱱ ᱮᱢᱟ ᱠᱚᱣᱟ᱾ ᱚᱠᱚᱭ ᱮᱢᱟᱭᱟ, ᱚᱠᱚᱭ ᱫᱚ ᱵᱟᱝᱟ᱾ ᱚᱱᱟ ᱵᱟᱝᱟ, ᱚᱱᱟ ᱠᱤᱱ ᱨᱮᱡ ᱫᱚᱦᱚ ᱦᱚᱪᱚ ᱠᱟᱱᱟ ᱴᱟᱝᱨᱟ ᱯᱟᱲ ᱴᱷᱮᱱ ᱠᱷᱚᱱᱟᱜ᱾ ᱴᱟᱝᱨᱟ ᱯᱟᱲ ᱚᱱᱠᱟ ᱜᱮ ᱠᱤᱱ ᱜᱩᱰᱨᱟᱹᱣ ᱟᱹᱜᱩᱭᱮᱜᱼᱟ᱾ ᱚᱱᱟ ᱠᱤᱱ ᱮᱢ ᱟᱠᱟᱫᱟ ᱥᱟᱛᱮ ᱠᱷᱤᱞᱟᱲᱤ᱾ ᱚᱱᱟ ᱪᱮᱫ ᱠᱤᱱ ᱪᱤᱠᱟᱹᱭᱟ ᱵᱚᱱ ᱧᱮᱞ ᱠᱤᱱᱟ ᱵᱟᱝᱟ᱾ ᱟᱨᱚ ᱠᱤᱱ ᱨᱮᱡ ᱨᱩᱣᱟᱹᱲ ᱦᱚᱪᱚ ᱠᱟᱱᱟ᱾ ᱟᱞᱮ ᱫᱚ ᱟᱞᱮ ᱴᱷᱮᱱ᱾ ᱟᱞᱮ ᱫᱚ ᱟᱞᱮ ᱠᱤᱱ ᱢᱟᱲᱟᱝ ᱟᱠᱟᱫ ᱵᱚᱞ᱾ ᱵᱟᱧᱪᱟᱣ ᱯᱮ ᱫᱟᱲᱮᱭᱟᱜ ᱠᱟᱱᱟ᱾ ᱞᱟᱜᱟᱣ ᱯᱮ ᱥᱮ᱾ ᱦᱮᱸ? ᱵᱟᱯᱮ ᱜᱳᱞ ᱫᱟᱲᱮᱭᱟᱜ ᱠᱟᱱᱟ᱾ ᱟᱞᱮ ᱫᱚ ᱟᱞᱮ᱾ ᱦᱚᱸ, ᱚᱱᱠᱟ ᱜᱮᱠᱤᱱ ᱥᱚᱴᱮᱫ ᱛᱟᱦᱮᱱᱚᱜ ᱟᱞᱮ ᱫᱚ ᱟᱞᱮ, ᱚᱱᱟ ᱵᱟᱹᱠᱤᱱ ᱥᱚᱴ ᱜᱟᱱ ᱞᱮᱭᱟ, ᱚᱱᱟ ᱨᱮᱠᱤᱱ ᱢᱟᱲᱟᱝ ᱞᱮᱱᱟ᱾ ᱟᱞᱮ ᱫᱚ ᱟᱞᱮ ᱜᱮ᱾ ᱛᱤᱱ ᱥᱟᱛᱮ ᱠᱷᱮᱞᱟᱲᱤ ᱠᱤᱱ ᱧᱟᱢ ᱟᱠᱟᱫᱼᱟ᱾ ᱚᱱᱠᱟ ᱜᱮ ᱵᱟᱹᱭ ᱵᱟᱹᱭ ᱛᱮᱠᱤᱱ ᱢᱟᱲᱟᱝ ᱮᱫ ᱛᱟᱦᱮᱱᱚᱜ᱾ ᱚᱱᱟ ᱠᱤᱱ ᱨᱮᱡ ᱨᱩᱣᱟᱹᱲ ᱦᱚᱪᱚ ᱠᱟᱱᱟ ᱰᱟᱝᱨᱟ ᱯᱟᱴ ᱨᱮ ᱠᱷᱚᱱ᱾ ᱟᱨ ᱱᱤᱛᱚᱜ ᱮᱱᱮᱡ ᱟᱞᱮ ᱫᱚ ᱟᱞᱮ ᱜᱮ ᱜᱩᱰᱨᱟᱹᱣ ᱟᱠᱟᱫᱼᱟ᱾ ᱡᱟ ᱡᱟᱸᱜᱟ ᱨᱮᱜᱮ ᱵᱚᱞ ᱢᱮᱱᱟᱜᱼᱟ᱾ ᱚᱱᱠᱟ ᱜᱮ ᱨᱤᱴᱟᱨᱱ ᱯᱟᱥ ᱠᱤᱱ ᱮᱢ ᱟᱠᱟᱫᱼᱟ᱾ ᱟᱞᱮ ᱫᱚ ᱟᱞᱮ ᱜᱮ᱾ ᱚᱱᱠᱟ ᱜᱮ ᱟᱨᱦᱚᱸ ᱢᱟᱲᱟᱝ ᱥᱮᱫ ᱠᱤᱱ ᱜᱩᱰᱨᱟᱹᱣ ᱤᱫᱤᱭᱮᱫᱼᱟ᱾ ᱟᱞᱮ ᱫᱚ ᱟᱞᱮ ᱜᱮ᱾ ᱚᱱᱠᱟ ᱜᱮ ᱥᱟᱛᱮ ᱠᱷᱮᱞᱟᱲᱤ ᱠᱤᱱ ᱢᱟᱲᱟᱝ ᱟᱫᱮ ᱛᱟᱦᱮᱱᱚᱜ᱾ ᱚᱱᱟ ᱠᱤᱱ ᱨᱮᱡ ᱫᱚᱦᱚ ᱦᱚᱪᱚ ᱠᱟᱱᱟ ᱰᱟᱝᱨᱟ ᱯᱟᱴ ᱴᱷᱮᱱ᱾ ᱚᱱᱟ ᱯᱷᱟᱩᱞ ᱟᱠᱟᱫᱼᱟ ᱠᱤᱱ᱾ ᱚᱱᱟ ᱛᱟᱞᱟ ᱯᱩᱲᱤᱭᱟᱹ ᱠᱷᱚᱱ ᱜᱮᱠᱤᱱ ᱜᱳᱞ ᱥᱟᱭᱮᱫᱼᱟ᱾ ᱚᱱᱟ ᱪᱮᱛᱟᱱ ᱪᱮᱛᱟᱱ ᱛᱮ ᱟᱹᱰᱤ ᱥᱟᱺᱜᱤᱧ ᱠᱤᱱ ᱜᱳᱞ ᱥᱟ ᱟᱠᱟᱫᱼᱟ᱾ ᱚᱱᱟ ᱰᱟᱝᱨᱟ ᱯᱟᱲ ᱚᱱᱠᱟ ᱜᱮᱠᱤᱱ ᱨᱚ ᱨᱩᱣᱟᱹᱲ ᱟᱠᱟᱫᱼᱟ᱾ ᱰᱟᱝᱨᱟ ᱯᱟᱲ 5 ᱱᱚᱢᱵᱚᱨ᱾ ᱟᱞᱮ ᱫᱚ ᱟᱞᱮ ᱜᱮ ᱥᱟᱛᱮ ᱠᱷᱮᱞᱟᱲᱤ ᱞᱟᱹᱜᱤᱫ ᱠᱤᱱ ᱪᱟᱯᱟᱫ ᱞᱮᱫ ᱛᱟᱦᱮᱱᱚᱜ᱾ ᱚᱱᱟ ᱠᱤᱱ ᱨᱮᱡ ᱫᱚᱦᱚ ᱦᱚᱪᱚ ᱠᱟᱱᱟ ᱰᱟᱝᱨᱟ ᱯᱟᱲ ᱴᱷᱮᱱ᱾ ᱪᱟᱯᱟᱫ ᱟᱠᱟᱫ ᱠᱤᱱ ᱟᱹᱰᱤ ᱥᱟᱺᱜᱤᱧ ᱪᱮᱛᱟᱱ ᱪᱮᱛᱟᱱ ᱛᱮ᱾ ᱚᱱᱟ ᱨᱮᱡ ᱫᱚᱦᱚ ᱦᱚᱪᱚ ᱠᱟᱱᱟ ᱠᱤᱱ ᱟᱞᱮ ᱫᱚ ᱟᱞᱮ ᱴᱷᱮᱱ᱾ ᱟᱞᱮ ᱫᱚ ᱟᱞᱮ ᱚᱱᱠᱟ ᱜᱮᱠᱤᱱ ᱮᱢ ᱟᱠᱟᱫᱟ ᱥᱟᱛᱮ ᱠᱷᱮᱞᱟᱲᱤ, ᱟᱨ ᱠᱤᱱ ᱢᱟᱲᱟᱝ ᱤᱫᱤᱭᱮᱫᱼᱟ ᱚᱱᱠᱟ ᱜᱮ ᱵᱟᱹᱭ ᱵᱟᱹᱭ ᱛᱮ᱾ ᱚᱱᱟ ᱪᱮᱫ ᱠᱤᱱ ᱪᱤᱠᱟᱹᱭᱟ, ᱟᱞᱮ ᱫᱚ ᱟᱞᱮ ᱜᱮ ᱚᱱᱠᱟ ᱜᱮᱠᱤᱱ ᱠᱩᱫᱟᱹᱣ ᱟᱠᱟᱫᱼᱟ᱾ ᱚᱱᱟ ᱠᱤᱱ ᱴᱷᱮᱱ ᱜᱮ ᱵᱚᱞ ᱢᱮᱱᱟᱜᱼᱟ᱾ ᱟᱞᱮ ᱫᱚ ᱟᱞᱮ ᱜᱮ ᱚᱱᱠᱟ ᱜᱮᱠᱤᱱ ᱤᱫᱤᱭᱟ᱾ ᱚᱠᱚᱭ ᱦᱚᱸ ᱱᱤᱛ ᱫᱷᱟᱹᱵᱤᱡ ᱵᱟᱹᱠᱤᱱ ᱮᱢᱟ ᱠᱚᱣᱟ᱾ ᱚᱱᱟ ᱠᱤᱱ ᱢᱟᱲᱟᱝ ᱟᱠᱟᱫᱼᱟ ᱪᱮᱛᱟᱱ ᱪᱮᱛᱟᱱ ᱛᱮ ᱥᱟᱛᱮ ᱠᱷᱮᱞᱟᱲᱤ ᱞᱟᱹᱜᱤᱫ᱾ ᱚᱱᱟ ᱠᱤᱱ ᱨᱚᱜ ᱨᱩᱣᱟᱹᱲ ᱟᱠᱟᱫᱼᱟ᱾ ᱟᱨᱦᱚᱸ ᱟᱞᱮ ᱫᱚ ᱟᱞᱮ ᱜᱮ᱾ ᱟᱨ ᱰᱟᱝᱨᱟ ᱯᱟᱲ ᱚᱱᱠᱟ ᱜᱮ ᱠᱤᱱ ᱨᱚᱜ ᱨᱩᱣᱟᱹᱲ ᱟᱠᱟᱫᱼᱟ᱾ ᱚᱱᱟ ᱪᱟᱯᱟᱫ ᱟᱠᱟᱫ ᱠᱤᱱ ᱟᱞᱮ ᱫᱚ ᱟᱞᱮ ᱜᱮ, ᱟᱹᱰᱤ ᱥᱟᱺᱜᱤᱧ ᱪᱟᱯᱟᱫ᱾ ᱚᱱᱟ ᱠᱤᱱ ᱪᱟᱯᱟᱫ ᱟᱠᱟᱫ ᱟᱹᱰᱤ ᱥᱟᱺᱜᱤᱧ ᱪᱮᱛᱟᱱ ᱪᱮᱛᱟᱱ ᱛᱮ᱾ ᱚᱱᱟ ᱞᱟᱜᱟ ᱟᱠᱟᱫ ᱠᱤᱱ ᱟᱞᱮ ᱫᱚ ᱟᱞᱮ ᱜᱮ᱾ ᱚᱱᱟ ᱠᱤᱱ ᱟᱨᱦᱚᱸ ᱠᱤᱱ ᱧᱟᱢ ᱟᱠᱟᱫ ᱟᱞᱮ ᱫᱚ ᱟᱞᱮ ᱜᱮ᱾ ᱥᱟᱛᱮ ᱠᱷᱮᱞᱟᱲᱤ ᱠᱤᱱ ᱮᱢ ᱟᱠᱟᱫ᱾ ᱟᱹᱠᱤᱱᱟᱜ ᱡᱟᱸᱜᱟ ᱨᱮᱜᱮ ᱵᱚᱞ ᱠᱤᱱ ᱫᱚᱦᱚ ᱟᱠᱟᱫ᱾ ᱚᱱᱟ ᱠᱤᱱ ᱢᱟᱲᱟᱝ ᱟᱠᱟᱫ᱾ ᱟᱞᱮ ᱫᱚ ᱟᱞᱮ ᱜᱮ᱾ ᱚᱱᱠᱟ ᱜᱮ ᱵᱟᱹᱭ ᱵᱟᱹᱭ ᱛᱮᱠᱤᱱ ᱜᱩᱰᱨᱟᱹᱣ ᱢᱟᱲᱟᱝ ᱤᱫᱤᱭᱮᱫᱼᱟ᱾ ᱚᱱᱟ ᱟᱨᱦᱚᱸ ᱠᱤᱱ ᱧᱟᱢ ᱟᱠᱟᱫ ᱟᱞᱮ ᱫᱚ ᱟᱞᱮ ᱜᱮ᱾ ᱠᱤᱱ 12 ᱱᱚᱢᱵᱚᱨ᱾ ᱚᱱᱟ ᱱᱤᱛ ᱫᱷᱟᱹᱵᱤᱡ ᱚᱠᱚᱭ ᱦᱚᱸ ᱵᱟᱹᱠᱤᱱ ᱮᱢᱟ ᱠᱚᱣᱟ᱾ ᱚᱱᱟ ᱠᱤᱱ ᱮᱢ ᱟᱠᱟᱫᱟ ᱥᱟᱛᱮ ᱠᱷᱮᱞᱟᱲᱤ᱾ ᱥᱮᱫ ᱠᱷᱚᱱ ᱫᱚᱞᱤᱧ ᱧᱮᱧᱮᱞᱤᱭᱟᱹ ᱵᱚᱭᱦᱟ ᱠᱚᱴᱷᱮᱱ ᱟᱹᱰᱤ ᱞᱟᱥᱟᱲ ᱜᱚᱰ ᱡᱚᱦᱟᱨ᱾ ᱛᱚ ᱮᱛᱚᱦᱚᱵ ᱟᱹᱞᱤᱧ, ᱟᱹᱞᱤᱧ ᱠᱚᱢᱮᱱᱴᱮᱴᱚᱨ, ᱡᱟᱦᱟᱸ ᱯᱩᱨᱟᱹ ᱛᱟᱞᱟ ᱨᱮ ᱢᱮᱱᱟᱜ ᱠᱤᱱᱟ, ᱟᱞᱮ ᱫᱚ ᱟᱞᱮ ᱜᱮ, ᱟᱨ ᱰᱟᱝᱨᱤᱭᱟᱯᱟᱲ᱾ ᱛᱚ ᱱᱚᱜᱼᱚᱭ ᱯᱟᱜ ᱠᱤᱱᱟ ᱟᱞᱮ ᱫᱚ ᱟᱞᱮ ᱜᱮ, ᱟᱨ ᱯᱩᱨᱤᱭᱟᱹ ᱨᱮᱱᱟᱜ ᱪᱮᱛᱟᱱ ᱯᱟᱥᱴᱟ ᱨᱮ ᱢᱮᱱᱟᱜ ᱠᱤᱱᱟ ᱴᱟᱝᱜᱽᱨᱤᱭᱟᱯᱟᱲ᱾ ᱤᱛᱤᱢᱚᱫᱽᱫᱷᱮ ᱵᱚᱞ ᱠᱤᱱᱛᱩ ᱜᱚᱯᱚᱡ ᱟᱹᱜᱩ ᱛᱮ ᱠᱤᱱᱛᱩ ᱚᱱᱟ ᱵᱚᱞ ᱴᱟᱝᱜᱽᱨᱤᱭᱟᱯᱟᱲ ᱴᱷᱮᱱ ᱵᱚᱞ, ᱦᱩᱰᱤᱧ ᱯᱟᱥ, ᱟᱹᱰᱤ ᱱᱟᱯᱟᱭ ᱯᱟᱥ, ᱨᱟᱭᱤᱴ ᱦᱟᱯ ᱴᱷᱮᱱ ᱨᱤᱥᱤᱵᱷ ᱚᱱᱟ ᱵᱚᱞ ᱠᱤᱠᱚᱞ ᱥᱟᱦᱟ ᱠᱟᱜ ᱪᱮᱛᱟᱱ ᱛᱮ, ᱠᱤᱱᱛᱩ ᱧᱟᱢ ᱢᱟᱲᱟᱝ ᱨᱮ ᱪᱮᱫ ᱪᱤᱠᱟᱹᱜ ᱠᱟᱱᱟ? ᱤᱛᱤᱢᱚᱫᱽᱫᱷᱮ ᱴᱷᱤᱠ ᱨᱤᱥᱤᱵᱷ ᱛᱟᱦᱮᱸ ᱠᱟᱱᱟ, ᱟᱹᱰᱤ ᱱᱟᱯᱟᱭ ᱨᱤᱥᱤᱵᱷ, ᱠᱤᱱᱛᱩ ᱤᱱ ᱞᱟᱹᱜᱤᱫ ᱛᱮ ᱱᱟ ᱵᱷᱩᱞ ᱯᱟᱥ ᱛᱟᱦᱮᱸ ᱠᱟᱱᱟ, ᱡᱟᱦᱟᱸ ᱵᱚᱞ ᱜᱮ ᱟᱨᱦᱚᱸ ᱠᱚ ᱯᱷᱟᱭᱫᱟ ᱠᱚ ᱧᱟᱢ ᱠᱮᱫᱟ ᱟᱞᱮ ᱫᱚ ᱟᱞᱮ ᱜᱮ᱾ ᱵᱟᱹᱭ ᱵᱟᱹᱭ ᱛᱮ ᱢᱟᱲᱟᱝ ᱛᱮ ᱤᱫᱤ ᱞᱟᱹᱜᱤᱫ ᱨᱤᱠᱟᱹᱭᱮᱫᱼᱟ ᱠᱤᱱ, ᱠᱤᱱᱛᱩ ᱚᱱᱟ ᱨᱤᱴᱟᱨᱱ ᱯᱟᱥ, ᱨᱤᱴᱟᱨᱱ ᱯᱟᱥ ᱥᱮ ᱴᱩ ᱯᱟᱥ, ᱟᱹᱰᱤ ᱱᱟᱯᱟᱭ ᱯᱟᱥ, ᱦᱩᱰᱤᱧ ᱦᱩᱰᱤᱧ ᱯᱟᱥ ᱢᱟᱫᱷᱭᱚᱢ ᱛᱮ ᱢᱟᱲᱟᱝ ᱛᱮᱠᱚ ᱤᱫᱤᱭᱮᱫᱼᱟ ᱠᱚ, ᱵᱟᱝ ᱠᱚ ᱮᱢᱟ ᱠᱚ, ᱮᱢᱟ ᱫᱮᱭᱟ ᱥᱟᱛᱷᱤ ᱠᱷᱟᱭ ᱴᱷᱮᱱ ᱵᱚᱞ, ᱥᱟᱛᱷᱤ ᱠᱷᱟᱭ ᱯᱩᱨᱟᱹ ᱤᱱ ᱮᱢᱟ ᱠᱟᱫᱮᱭᱟᱭ, ᱤᱱ ᱧᱟᱢ ᱨᱮ ᱟᱹᱰᱤ ᱱᱟᱯᱟᱭ ᱯᱟᱥ ᱠᱤᱱ ᱮᱢᱟ ᱠᱟᱫᱮᱭᱟ 2 ᱱᱚᱢᱵᱚᱨ ᱞᱟᱹᱜᱤᱫ ᱛᱮ, 2 ᱱᱚᱢᱵᱚᱨ ᱠᱟᱛᱮ ᱨᱤᱴᱟᱨᱱ ᱯᱟᱥ ᱟᱨ ᱮᱢᱟ ᱠᱟᱫᱮᱭᱟ ᱠᱤᱱ ᱞᱮᱯᱷᱴ ᱠᱤᱱ ᱚᱱᱟ ᱵᱚᱞ ᱜᱟᱹᱞᱛᱤ ᱯᱟᱥ ᱛᱟᱦᱮᱱᱟ, ᱡᱟᱦᱟᱸ ᱵᱚᱞ ᱟᱨᱠᱤ ᱧᱟᱢ ᱠᱟᱫᱟ ᱠᱤᱱ 3 ᱱᱚᱢᱵᱚᱨ ᱥᱩᱴᱤᱝ ᱠᱤᱱ ᱠᱮᱫᱟ᱾ ᱫᱩᱨᱵᱷᱟᱜᱽᱭᱚ ᱥᱟᱶ ᱛᱟᱦᱮᱱᱟ᱾ ᱪᱟᱹᱞᱩ ᱫᱚᱦᱚ ᱠᱟᱱᱟ᱾ ᱵᱷᱤᱛᱟᱹᱨ ᱨᱮ ᱵᱟᱨᱚᱢᱵᱟᱨ ᱦᱩᱰᱤᱧ ᱦᱩᱰᱤᱧ ᱟᱴᱟᱠ ᱮ ᱵᱮᱱᱟᱣᱮᱫᱼᱟ ᱟᱞᱮ ᱫᱚ ᱟᱞᱮ ᱜᱮ, ᱠᱤᱱᱛᱩ ᱚᱱᱠᱟ ᱥᱩᱡᱳᱜᱽ ᱵᱟᱝ ᱠᱚ ᱧᱟᱢ ᱟᱠᱟᱫ ᱠᱚ ᱴᱟᱝᱜᱽᱨᱤᱭᱟᱹ᱾ ᱱᱟᱯᱟᱭ ᱪᱟᱯᱟᱫ ᱞᱟᱹᱜᱤᱫ ᱛᱮ ᱜᱮᱰᱩ ᱦᱚᱨᱤ ᱞᱟᱹᱜᱤᱫ ᱛᱮ ᱨᱤᱴᱟᱨᱱ ᱯᱟᱥ 2 ᱱᱚᱢᱵᱚᱨ ᱟᱨᱦᱚᱸ ᱮᱢᱟᱜ ᱫᱮᱠᱤᱱ᱾ ᱥᱤᱫᱷᱟᱹ ᱚᱱᱟ ᱨᱤᱯᱟᱥ ᱮᱢᱟᱫ ᱫᱮ 11 ᱱᱚᱢᱵᱚᱨ ᱞᱟᱹᱜᱤᱫ ᱛᱮ, 11 ᱱᱚᱢᱵᱚᱨ ᱠᱤᱱᱛᱩ ᱴᱷᱤᱠ ᱵᱟᱝ ᱨᱤᱥᱤᱵᱷ ᱛᱟᱦᱮᱸ ᱞᱮᱱᱟ, ᱡᱟᱦᱟᱸ ᱯᱷᱚᱞ ᱠᱟᱱᱟ ᱵᱚᱞ᱾ ᱟᱨ ᱟᱞᱮ ᱫᱚ ᱟᱞᱮ ᱜᱮ, ᱦᱮᱸ, 2 ᱱᱚᱢᱵᱚᱨ ᱠᱚᱲᱟ ᱴᱷᱮᱱ ᱵᱚᱞ, 2 ᱱᱚᱢᱵᱚᱨ ᱠᱚ ᱠᱤᱱᱛᱩ ᱵᱟᱠᱚ ᱠᱚᱭ ᱫᱚ ᱵᱟᱝ, ᱟᱹᱰᱤ ᱱᱟᱯᱟᱭ ᱯᱟᱥ, ᱦᱩᱰᱤᱧ ᱦᱩᱰᱤᱧ ᱯᱟᱥ ᱢᱟᱫᱷᱭᱚᱢ ᱛᱮ ᱢᱟᱲᱟᱝ ᱛᱮᱜᱮ ᱤᱫᱤᱭᱮᱫ 5 ᱱᱚᱢᱵᱚᱨ, 5 ᱱᱚᱢᱵᱚᱨ ᱥᱟᱛᱷᱤ ᱠᱷᱟᱭ ᱛᱮ ᱟᱹᱰᱤ ᱯᱟᱥ ᱢᱟᱲᱟᱝ ᱛᱮ ᱮᱢᱟ ᱠᱟᱫᱟ, ᱵᱤᱯᱚᱫ ᱪᱮᱫ ᱧᱮᱞᱟ ᱪᱮᱫ ᱪᱤᱠᱟᱹᱜ ᱠᱟᱱᱟ, ᱠᱤᱱᱛᱩ ᱱᱟᱠᱤ ᱠᱤᱯᱤᱝ ᱟᱡᱟᱜ ᱠᱤᱱ ᱦᱮᱸ, ᱠᱳᱱᱳ ᱥᱮ ᱵᱤᱯᱚᱫ ᱜᱮ ᱵᱟᱝ ᱠᱤᱱ ᱵᱮᱱᱟᱣ ᱦᱚᱪᱚ ᱟᱠᱟᱫ ᱠᱚᱣᱟ ᱠᱤᱱ᱾ ᱱᱤᱨᱜᱷᱟᱛ ᱥᱟᱺᱜᱤᱧ ᱪᱮᱛᱟᱱ ᱛᱮ, ᱥᱮᱨᱢᱟ ᱪᱮᱛᱟᱱ ᱛᱮ ᱵᱚᱞ ᱠᱤᱱ ᱨᱟᱠᱟᱵ ᱟᱠᱟᱫ ᱠᱤᱱ, ᱥᱩᱢᱟᱱ ᱞᱟᱹᱜᱤᱫ ᱛᱮ᱾ ᱥᱩᱢᱟᱱ ᱮᱢᱟ ᱫᱮ ᱥᱟᱛᱷᱤ ᱠᱷᱟᱭ ᱛᱮ ᱪᱮᱫ ᱠᱤᱱ ᱪᱤᱠᱟ ᱠᱤᱱ ᱵᱟᱲᱟᱭᱟ ᱵᱟᱝ᱾ ᱥᱩᱴᱤᱝ ᱛᱟᱦᱮᱸ ᱠᱟᱱᱟ, ᱮᱢᱟ ᱫᱮ ᱠᱤᱱ ᱨᱟᱭᱤᱴ ᱦᱮᱱᱰ ᱛᱮ ᱵᱚᱞ, ᱨᱟᱭᱤᱴ ᱦᱮᱱᱰ ᱥᱮ ᱮᱢᱟ ᱠᱟᱫ ᱛᱟᱦᱮᱸ, ᱧᱟᱢ ᱟᱨ ᱪᱮᱫ ᱧᱟᱢ ᱟᱡᱟᱜ ᱛᱮ ᱜᱮ ᱢᱮᱱᱟᱜᱼᱟ᱾ ᱥᱩᱴᱤᱝ ᱞᱟᱹᱜᱤᱫ ᱵᱟᱝ ᱠᱤᱱ ᱧᱟᱢᱟ, ᱠᱤᱱᱛᱩ ᱧᱟᱢ ᱪᱮᱫ ᱪᱤᱠᱟ ᱠᱟᱱᱟ, ᱞᱮᱯᱷᱴ ᱦᱮᱱᱰ ᱛᱮ ᱵᱚᱞ ᱠᱚ ᱢᱮᱱᱟᱜ ᱠᱤᱱᱟ, ᱠᱤᱱᱛᱩ ᱤᱧ ᱫᱚ ᱜᱚᱴᱟ ᱜᱮ ᱢᱤᱫ ᱫᱷᱟᱣ ᱧᱟᱢ ᱟᱠᱟᱫ ᱠᱤᱱ ᱛᱟᱦᱮᱸ ᱠᱟᱱᱟ᱾ ᱥᱤᱫᱷᱟ ᱥᱩᱴᱤᱝ ᱛᱟᱦᱮᱸ ᱠᱟᱱᱟ, ᱠᱤᱱᱛᱩ ᱵᱤᱞᱠᱩᱞ ᱪᱮᱫ ᱪᱤᱠᱟ ᱠᱟᱱᱟ, ᱜᱷᱟᱜᱩᱲ ᱯᱩᱨᱤᱭᱟᱹ ᱛᱟᱞᱟᱨᱮ ᱪᱟᱹᱞᱩ ᱫᱚᱦᱚ ᱠᱤᱱ ᱯᱟᱨᱟ ᱴᱤᱢ, ᱟᱞᱮ ᱫᱚ ᱟᱞᱮ ᱜᱮ ᱵᱷᱟᱨᱥᱮᱥ ᱴᱟᱝᱜᱽᱨᱤᱭᱟᱯᱟᱲ᱾ ᱤᱛᱤᱢᱚᱫᱽᱫᱷᱮ ᱵᱚᱞ ᱟᱞᱮ ᱫᱚ ᱟᱞᱮ ᱜᱮ᱾ ᱱᱟᱯᱟᱭ ᱯᱟᱥ, ᱦᱩᱰᱤᱧ ᱯᱟᱥ ᱢᱟᱫᱷᱭᱚᱢ ᱛᱮ ᱠᱤᱱᱛᱩ ᱚᱱᱟ ᱵᱚᱞ ᱥᱟᱢᱟᱝ ᱥᱤᱫᱷᱟ ᱚᱱᱟ ᱠᱤ ᱚᱯᱚᱪᱚᱭ ᱠᱮᱫᱟ, ᱠᱤᱱᱛᱩ ᱦᱚᱨᱤ ᱴᱷᱮᱱ ᱵᱚᱞ, ᱦᱚᱨᱤ ᱵᱟᱹᱭ ᱵᱟᱹᱭ ᱛᱮ ᱢᱟᱲᱟᱝ ᱛᱮ ᱤᱫᱤᱭᱟ ᱠᱤᱱ, ᱚᱠᱚᱭ ᱠᱤᱱ ᱮᱢᱟ ᱠᱚᱣᱟ, ᱚᱠᱚᱭ ᱫᱚ ᱵᱟᱝ, ᱵᱤᱯᱚᱫ ᱟᱨᱦᱚᱸ ᱢᱤᱫᱴᱟᱝ ᱢᱮᱱᱟᱜᱼᱟ᱾ ᱞᱮᱯᱷᱴ ᱦᱮᱱᱰ ᱯᱟᱥᱴᱟ ᱥᱮᱫ ᱠᱷᱚᱱ ᱥᱟᱶᱛᱮ ᱵᱚᱞ ᱠᱤᱱᱛᱩ ᱚᱱᱟ ᱪᱮᱫ ᱠᱤᱱ ᱪᱤᱠᱟᱹ ᱠᱤᱱ? ᱚᱠᱚᱭ ᱠᱤᱱ ᱮᱢᱟ ᱠᱚᱣᱟ, ᱚᱠᱚᱭ ᱫᱚ ᱵᱟᱝ᱾ ᱥᱤᱫᱷᱟ ᱢᱟᱲᱟᱝ ᱛᱮᱜᱮ ᱞᱤᱠᱟᱹ ᱞᱮᱠᱷᱟᱱ ᱠᱤᱱᱛᱩ ᱵᱟᱫᱷᱟ ᱠᱤᱱ ᱮᱢ ᱟᱠᱟᱫ ᱠᱤᱱ ᱟᱞᱮ ᱫᱚ ᱟᱞᱮ ᱜᱮ᱾ ᱥᱤᱫᱷᱟ ᱠᱤᱱ ᱧᱟᱢ ᱟᱠᱟᱫ ᱠᱤᱱ ᱟᱞᱮ ᱫᱚ ᱟᱞᱮ ᱴᱷᱮᱱ ᱵᱚᱞ᱾ ᱟᱪᱪᱷᱟ, ᱱᱟᱯᱟᱭ ᱯᱟᱥ, ᱦᱩᱰᱤᱧ ᱦᱩᱰᱤᱧ ᱯᱟᱥ ᱢᱟᱫᱷᱭᱚᱢ ᱛᱮ ᱢᱟᱲᱟᱝ ᱛᱮᱜᱮ ᱤᱫᱤᱭᱟ ᱠᱤᱱᱛᱩ ᱚᱱᱟ ᱵᱚᱞ᱾ ᱮᱵᱚᱝ ᱚᱱᱟ ᱩᱯᱤᱞ ᱛᱟᱦᱮᱸ ᱠᱟᱱ ᱛᱟᱦᱮᱸᱫ, ᱠᱤᱱᱛᱩ ᱚᱱᱟ ᱯᱷᱟᱩᱞ ᱦᱩᱭ ᱟᱠᱟᱱᱟ᱾ ᱜᱟᱹᱞᱛᱤ, ᱵᱤᱡᱮᱥ ᱴᱮᱝᱜᱮ ᱯᱟᱥ᱾ ᱵᱚᱞ ᱠᱤᱱᱛᱩ ᱚᱱᱟ ᱵᱚᱞ ᱧᱟᱢ ᱟᱠᱟᱫ, ᱠᱤᱱᱛᱩ 12 ᱱᱚᱢᱵᱚᱨ ᱠᱤᱱᱛᱩ ᱜᱚᱯᱚᱡ ᱵᱷᱤᱛᱟᱹᱨ ᱨᱮ ᱟᱞᱮ ᱫᱚ ᱟᱞᱮ ᱜᱮ ᱥᱤᱫᱷᱟᱹ ᱢᱟᱲᱟᱝ ᱛᱮᱜᱮ ᱵᱷᱮᱡᱟ ᱟᱠᱟᱫ ᱠᱤᱱ, ᱪᱮᱫ ᱪᱤᱠᱟᱹᱜ ᱠᱟᱱᱟ? ᱠᱤᱱᱛᱩ ᱚᱱᱟ ᱵᱚᱞ ᱠᱳᱱᱳ ᱥᱮ ᱠᱷᱮᱞᱟ ᱜᱮ ᱵᱟᱹᱱᱩᱜ ᱠᱚᱣᱟ᱾ ᱟᱞᱮ ᱫᱚ ᱟᱞᱮ ᱜᱮ ᱟᱹᱠᱤᱱᱟᱜ ᱟᱭᱟᱛ ᱨᱮ ᱠᱤᱯᱟᱨ ᱟᱹᱠᱤᱱᱟᱜ ᱴᱷᱮᱱ ᱴᱷᱟᱶ ᱠᱤᱱ ᱤᱫᱤ ᱠᱮᱜᱼᱟ ᱠᱤᱱ ᱟᱹᱠᱤᱱᱟᱜ ᱠᱚᱞᱮ ᱛᱮ᱾ ᱛᱚ ᱧᱮᱞ ᱟᱵᱚᱱ ᱥᱤᱫᱷᱟ ᱚᱱᱟ ᱥᱟᱺᱜᱤᱧ ᱥᱚᱴ ᱥᱮᱨᱢᱟ ᱢᱟᱨᱠᱟ ᱪᱮᱛᱟᱱ ᱛᱮ ᱨᱟᱠᱟᱵᱟ ᱠᱤᱱ ᱥᱩᱢᱟᱱ ᱞᱟᱹᱜᱤᱫ ᱛᱮ, ᱠᱤᱱᱛᱩ ᱥᱩᱢᱟᱱ ᱴᱷᱤᱠ ᱥᱮ ᱵᱟᱝ ᱨᱤᱥᱤᱵᱷ ᱠᱟᱛᱮ ᱫᱟᱹᱲ ᱠᱤᱱᱟ, ᱵᱚᱞ ᱯᱟᱹᱪᱷᱞᱟᱹ ᱨᱮᱜᱮ ᱢᱮᱱᱟᱜ ᱠᱤᱱᱟ᱾ ᱥᱤᱫᱷᱟ ᱞᱚᱢᱵᱟ ᱥᱚᱴ ᱛᱟᱦᱮᱸ ᱠᱟᱱᱟ, ᱠᱤᱱᱛᱩ ᱚᱱᱟ ᱦᱟᱞᱠᱟ ᱢᱟᱫ ᱛᱮ ᱡᱚᱴᱟ ᱠᱚᱲᱟ ᱠᱤᱱ ᱢᱮᱱ ᱰᱤᱯᱷᱮᱱᱥ ᱟᱨ ᱜᱮ ᱢᱟᱫ ᱛᱮ ᱥᱟᱛᱷᱤ ᱨᱟᱭᱤᱴ ᱦᱟᱯ ᱥᱴᱮᱯ ᱵᱚᱞ, ᱨᱟᱭᱤᱴ ᱦᱟᱯ ᱥᱮᱠᱥ ᱪᱤᱠᱟ ᱠᱤᱱ ᱫᱮᱵᱚ ᱪᱚ ᱠᱚᱲᱟ ᱥᱴᱤᱠ ᱢᱟᱫ ᱥᱟᱛᱷᱤ ᱠᱷᱮᱛᱨᱮ ᱵᱚᱞ ᱠᱤᱱᱛᱩ ᱤᱛᱤᱢᱚᱫᱽᱫᱷᱮ ᱟᱣᱩᱴ, ᱟᱣᱩᱴ ᱠᱤᱱ ᱪᱟᱯᱟᱫᱟ ᱠᱤᱱ ᱴᱟᱜᱽᱨᱤᱭᱟᱯᱟᱲ᱾ 12 ᱱᱚᱢᱵᱚᱨ ᱞᱟᱹᱜᱤᱫ ᱛᱮ ᱪᱟᱯᱟᱫ ᱞᱮᱫ ᱛᱟᱦᱮᱸ ᱠᱤᱱᱛᱩ ᱚᱱᱟ ᱵᱚᱞ᱾ ᱦᱮᱸ, 9 ᱱᱚᱢᱵᱚᱨ ᱢᱟ ᱵᱷᱤᱛᱟᱹᱨ ᱨᱮ 9 ᱱᱚᱢᱵᱚᱨ ᱠᱚᱫᱚ ᱵᱟᱝ ᱛᱮᱜᱮ ᱟᱯᱟ ᱪᱤᱠᱟ ᱠᱤᱱ 1 ᱱᱚᱢᱵᱚᱨ ᱞᱟᱹᱜᱤᱫ ᱩᱫᱽᱫᱮᱥᱥᱚ ᱛᱮᱜᱮ ᱩᱱᱤ ᱜᱚᱯᱚᱡ ᱵᱷᱤᱛᱟᱹᱨ ᱨᱮ ᱪᱮᱫ ᱪᱤᱠᱟᱹᱜ ᱠᱟᱱᱟ ᱠᱤᱱᱛᱩ ᱵᱟᱝ ᱧᱮᱞᱚᱜ ᱠᱟᱱᱟ᱾ ᱠᱤᱱᱛᱩ ᱤᱛᱤᱢᱚᱫᱽᱫᱷᱮ ᱵᱚᱞ ᱟᱞᱮ ᱫᱚ ᱟᱞᱮ ᱜᱮ ᱞᱚᱢᱵᱟ ᱞᱚᱢᱵᱟ ᱥᱴᱮᱯ ᱢᱟᱫᱽᱫᱷᱚᱢ ᱛᱮ ᱵᱟᱝ ᱤᱫᱤᱭᱟ ᱠᱤᱱ, ᱠᱤᱱᱛᱩ ᱪᱮᱫ ᱪᱤᱠᱟᱹᱜ ᱠᱟᱱᱟ? ᱚᱱᱟ ᱵᱚᱞ ᱠᱤᱱᱛᱩ ᱵᱤᱯᱚᱫ ᱡᱚᱱᱚᱠ ᱥᱨᱤᱥᱴᱤ ᱞᱟᱹᱜᱤᱫ ᱠᱤᱱ ᱨᱤᱠᱟᱹ ᱞᱮᱫ ᱛᱟᱦᱮᱸ ᱠᱤᱱ, ᱠᱤᱱᱛᱩ ᱚᱱᱟ ᱥᱚᱴ ᱴᱟᱜᱽᱨᱤᱭᱟᱯᱟᱲ ᱮᱢᱟᱫᱟ ᱞᱮᱯᱷᱴ ᱦᱟᱯ ᱠᱮᱰᱩ ᱞᱟᱹᱜᱤᱫ ᱛᱮ ᱜᱩᱨᱩ ᱥᱤᱫᱷᱟ ᱚᱱᱟ ᱮᱢᱟᱫᱟ ᱥᱟᱛᱷᱤ ᱠᱷᱮᱞᱟᱲᱤ ᱥᱮ ᱥᱟᱱᱚ ᱞᱟᱹᱜᱤᱫ ᱛᱮ, ᱠᱤᱱᱛᱩ ᱥᱟᱢᱱᱮ ᱤᱛᱤᱢᱚᱫᱽᱫᱷᱮ ᱨᱮ ᱥᱤᱴᱤ ᱵᱟᱡᱟᱨ᱾